ᱛᱟᱦᱞᱮ ᱳ, ᱳ ᱪᱮᱫ ᱞᱮᱠᱟ ᱜᱩᱞᱟᱹᱭ ᱜᱟᱨ ᱨᱮ ᱢᱮᱱᱟᱜᱼᱟ, ᱚᱱᱟ ᱵᱚᱱ ᱧᱮᱞ ᱞᱮᱜᱮ᱾ ᱳ, ᱱᱚᱰᱮ ᱫᱚ, ᱱᱚᱰᱮ ᱢᱤᱫᱴᱟᱝ ᱠᱚᱵᱮ ᱜᱟᱨᱤᱧ ᱮᱢᱟᱫᱟ᱾ ᱟᱨ ᱠᱚᱵᱮ ᱜᱟᱨ ᱮᱢ ᱠᱟᱛᱮ ᱱᱚᱣᱟ ᱱᱚᱰᱮᱧ ᱢᱩᱪᱷᱟᱹᱣ ᱠᱮᱫᱟ᱾ ᱳ ᱦᱩᱭᱱᱟ᱾ ᱮᱵᱟᱨᱮ ᱳᱴ, ᱳᱴ ᱚᱠᱟ ᱞᱮᱠᱟ ᱠᱟᱛᱮ ᱜᱩᱞᱟᱹᱭ ᱜᱟᱨ ᱨᱮ ᱢᱮᱱᱟᱜᱼᱟ, ᱚᱱᱟ ᱵᱚᱱ ᱧᱮᱞ ᱞᱮᱜᱮ᱾ ᱳᱴ, ᱳᱴ ᱱᱚᱰᱮ ᱢᱤᱫᱴᱟᱝ ᱥᱚᱡᱷᱮ ᱜᱟᱨᱤᱧ ᱮᱢᱟᱫᱟ, ᱟᱨ ᱱᱚᱰᱮ ᱢᱤᱫᱴᱟᱝ ᱥᱚᱡᱷᱮ ᱜᱟᱨᱤᱧ ᱮᱢᱟᱫᱟ, ᱱᱚᱰᱮ ᱢᱩᱪᱷᱟᱹᱣ ᱠᱟᱫᱟ, ᱦᱩᱭᱱᱟ ᱳᱴ᱾ ᱵᱩᱡᱽ ᱫᱟᱲᱮᱭᱟᱜ ᱠᱟᱱᱟ ᱯᱮ ᱛᱚ? ᱛᱟᱦᱞᱮ ᱟᱯᱮ ᱚᱲᱟᱜ ᱨᱮ ᱱᱚᱝᱠᱟ ᱯᱮ ᱯᱨᱮᱠᱴᱤᱥᱟ᱾ ᱳ, ᱳᱴ, ᱮᱵᱟᱨᱮ ᱳᱯ᱾ ᱳᱯ ᱪᱮᱫ ᱞᱮᱠᱟ ᱜᱩᱞᱟᱹᱭ ᱜᱟᱨ ᱢᱮᱱᱟᱜᱼᱟ? ᱳᱯ, ᱳᱯ ᱱᱚᱰᱮ ᱢᱤᱫᱴᱟᱝ ᱥᱚᱡᱷᱮ ᱜᱟᱨᱤᱧ ᱮᱢᱟᱫᱟ, ᱟᱨ ᱥᱚᱡᱷᱮ ᱜᱟᱨ ᱮᱢ ᱠᱟᱛᱮ ᱤᱧ ᱱᱚᱰᱮᱧ ᱢᱩᱪᱷᱟᱹᱣ ᱠᱟᱫᱟ ᱟᱨ ᱱᱚᱰᱮᱧ ᱢᱩᱪᱷᱟᱹᱣ ᱠᱟᱫᱟ᱾ ᱛᱟᱦᱞᱮ ᱦᱩᱭᱮᱱ ᱛᱤᱧᱟᱹ ᱳᱯ᱾ ᱳ, ᱳᱴ, ᱳᱯ᱾ ᱮᱵᱟᱨᱮ ᱳᱝ᱾ ᱳᱝ ᱪᱮᱫ ᱞᱮᱠᱟ ᱢᱮᱱᱟᱜᱼᱟ ᱜᱩᱞᱟᱹᱭ ᱜᱟᱨ ᱨᱮ ᱵᱚᱱ ᱧᱮᱞ ᱞᱮᱜᱮ᱾ ᱳᱝ, ᱱᱚᱣᱟ ᱫᱚ ᱱᱚᱰᱮ ᱠᱷᱚᱱ ᱢᱤᱫᱴᱟᱝ ᱠᱚᱵᱮ ᱜᱟᱨᱤᱧ ᱮᱢᱟᱫᱟ ᱟᱨ ᱱᱚᱰᱮᱧ ᱢᱩᱪᱷᱟᱹᱣ ᱠᱟᱫᱟ᱾ ᱟᱨ ᱱᱚᱰᱮ ᱢᱤᱫᱴᱟᱝ ᱥᱚᱡᱷᱮ ᱜᱟᱨᱤᱧ ᱮᱢᱟᱫᱟ᱾ ᱱᱚᱣᱟ ᱯᱮ ᱵᱟᱰᱟᱭᱟ, ᱴᱩᱰᱟᱹᱜ, ᱱᱚᱣᱟ ᱫᱚ ᱦᱩᱭᱩᱜ ᱠᱟᱱᱟ ᱥᱚᱡᱷᱮ ᱜᱟᱨ᱾ ᱴᱩᱰᱟᱹᱜ ᱫᱚ ᱥᱚᱡᱷᱮ ᱜᱟᱨ ᱨᱮᱱᱟᱜ ᱪᱤᱱᱦᱟᱹ ᱠᱟᱱᱟ᱾ ᱟᱨ ᱵᱟᱠᱷᱟᱡ ᱵᱚᱱ ᱢᱮᱱᱟ ᱴᱩᱰᱟᱹᱜ ᱠᱟᱱᱟ᱾ ᱴᱩᱰᱟᱹᱜ ᱫᱚ ᱚᱠᱟ ᱠᱟᱱᱟ? ᱴᱩᱰᱟᱹᱜ ᱫᱚ ᱥᱚᱡᱷᱮ ᱜᱟᱨ᱾ ᱱᱚᱣᱟ ᱫᱚ ᱟᱵᱚ ᱮᱞᱠᱷᱟ ᱨᱮᱵᱚᱱ ᱧᱟᱢᱟ, ᱡᱟᱢᱤᱛᱤ ᱨᱮᱵᱚᱱ ᱧᱟᱢᱟ ᱡᱮ ᱴᱩᱰᱟᱹᱜ ᱫᱚ ᱪᱮᱫ ᱠᱟᱱᱟ? ᱵᱤᱱᱫᱩ, ᱡᱟᱦᱟᱸ ᱫᱚ ᱵᱟᱝᱞᱟᱛᱮ ᱵᱤᱱᱫᱩ ᱵᱚᱱ ᱢᱮᱛᱟᱜ ᱠᱟᱱᱟ᱾ ᱵᱤᱱᱫᱩ ᱫᱚ ᱦᱩᱭᱩᱜ ᱠᱟᱱᱟ ᱥᱚᱨᱚᱞ ᱨᱮᱠᱷᱟ ᱥᱮ ᱥᱚᱡᱷᱮ ᱜᱟᱨ᱾ ᱮᱭᱵᱟᱨ ᱟᱵᱚ ᱵᱚᱱ ᱚᱞ ᱫᱟ ᱳ, ᱳᱴ, ᱳ, ᱳᱝ, ᱳᱜ᱾ ᱱᱚᱣᱟ ᱦᱩᱭᱩᱜ ᱠᱟᱱᱟ ᱟᱵᱚᱣᱟᱜ ᱳᱜ᱾ ᱜᱩᱞᱟᱹᱭ ᱜᱟᱨ ᱨᱮ ᱪᱮᱫ ᱞᱮᱠᱟ ᱢᱮᱱᱟᱜᱼᱟ, ᱚᱱᱟ ᱵᱚᱱ ᱧᱮᱞ ᱞᱮᱜᱮ᱾ ᱱᱚᱰᱮ ᱵᱚᱱ ᱮᱢᱟᱜᱼᱟ ᱥᱚᱡᱷᱮ ᱜᱟᱨ, ᱱᱚᱰᱮ ᱵᱚᱱ ᱮᱢᱟᱜᱼᱟ ᱥᱚᱡᱷᱮ ᱜᱟᱨ, ᱟᱨ ᱱᱚᱰᱮ ᱢᱤᱫᱴᱟᱝ ᱠᱚᱵᱮ ᱜᱟᱨ ᱚᱱᱠᱟ ᱵᱚᱱ ᱮᱢᱟᱜᱼᱟ᱾ ᱛᱟᱦᱚᱞᱮ ᱠᱷᱟᱱ ᱜᱮ ᱟᱵᱚᱣᱟᱜ ᱱᱚᱣᱟ ᱫᱚ ᱦᱩᱭᱱᱟ ᱚᱜ᱾ ᱛᱟᱦᱞᱮ ᱵᱚᱱ ᱯᱩᱨᱟᱹᱣ ᱠᱮᱫᱟ ᱚ, ᱚᱴ, ᱚᱯ, ᱚᱝ, ᱚᱜ᱾ ᱮᱭᱵᱟᱨᱮ ᱡᱟᱦᱟᱸ ᱠᱚ ᱢᱮᱱᱟᱜᱼᱟ ᱡᱟᱯᱟᱜ ᱪᱤᱠᱤ, ᱚᱱᱟ ᱡᱟᱯᱟᱜ ᱪᱤᱠᱤ ᱨᱮ ᱡᱟᱦᱟᱸ ᱢᱮᱱᱟᱜᱼᱟ ᱢᱩ ᱴᱩᱰᱟᱹᱜ, ᱥᱚᱡᱷᱮ ᱜᱟᱨ, ᱜᱷᱟᱹᱞ ᱴᱩᱰᱟᱹᱜ, ᱥᱚᱡᱷᱮ ᱜᱟᱨ, ᱨᱮᱞᱟ, ᱠᱚᱵᱮ ᱜᱟᱨ, ᱯᱷᱟᱨᱠᱟ, ᱥᱚᱡᱷᱮ ᱜᱟᱨ ᱟᱨ ᱚᱦᱚᱫ, ᱱᱚᱣᱟ ᱫᱚ ᱟᱵᱚᱣᱟᱜ ᱠᱚᱵᱮ ᱜᱟᱨ ᱛᱮ ᱢᱮᱱᱟᱜᱼᱟ᱾ ᱛᱟᱦᱞᱮ ᱦᱮᱸᱜᱼᱮ ᱱᱤᱭᱟᱹ ᱠᱚ ᱦᱩᱭᱩᱜ ᱠᱟᱱᱟ ᱟᱵᱚ ᱚᱞᱪᱤᱠᱤ ᱚᱞ ᱨᱮᱱᱟᱜ ᱦᱚᱨᱟ᱾ ᱡᱟᱦᱟᱸᱭ ᱠᱚᱫᱚ ᱟᱵᱚ ᱚᱞᱪᱤᱠᱤ ᱚᱞ ᱵᱟᱵᱚᱱ ᱡᱩᱛ ᱦᱚᱪᱚᱭᱮᱫᱟ ᱥᱮ ᱦᱟᱱᱛᱮ ᱱᱟᱛᱮ ᱛᱤ ᱮᱠᱮ ᱵᱮᱠᱮᱜ ᱠᱟᱱ ᱛᱟᱵᱚᱱᱟ, ᱮᱝᱠᱮᱲ ᱵᱮᱝᱠᱮᱲᱚᱜ ᱠᱟᱱ ᱛᱟᱵᱚᱱᱟ, ᱩᱱᱠᱩ ᱫᱚ ᱯᱮᱱᱥᱤᱞ ᱠᱚᱢᱯᱟᱥ ᱟᱛᱮᱫ ᱟᱨ ᱱᱚᱝᱠᱟ ᱯᱮᱱᱥᱤᱞ ᱠᱚᱢᱯᱟᱥ ᱟᱛᱮᱫ ᱠᱷᱟᱛᱟ ᱨᱮ ᱟᱵᱚ ᱵᱚᱱ ᱚᱞᱟ, ᱨᱚᱵᱟᱨ ᱟᱨ ᱯᱮᱱᱥᱤᱞ ᱠᱚᱢᱯᱟᱥ ᱵᱚᱱ ᱫᱚᱦᱚᱭᱟ᱾ ᱛᱟᱦᱚᱞᱮ ᱠᱷᱟᱱ ᱜᱮ ᱚᱞᱪᱤᱠᱤ ᱚᱞ ᱢᱚᱡᱽ ᱜᱮ ᱴᱷᱟᱢ ᱴᱷᱟᱢ ᱵᱚᱱ ᱚᱞ ᱫᱟᱲᱮᱭᱟᱜᱼᱟ᱾ ᱟᱨ ᱱᱮᱜᱼᱮ ᱱᱤᱭᱟᱹ ᱚᱞ ᱟᱯᱮ ᱥᱟᱱᱟᱢ ᱠᱚ ᱢᱮᱛᱟ ᱯᱮ ᱠᱟᱱᱟ ᱡᱮ ᱚᱲᱟᱜ ᱨᱮ ᱪᱟᱞᱟᱣ ᱠᱟᱛᱮ ᱟᱯᱮ ᱯᱮ ᱱᱚᱣᱟ ᱯᱮ ᱦᱮᱣᱟᱜᱼᱟ᱾ ᱢᱤᱫ ᱫᱤᱱ ᱵᱟᱝ ᱦᱩᱭᱩᱜᱼᱟ, ᱵᱟᱨ ᱫᱤᱱ, ᱯᱮ ᱫᱤᱱ, ᱯᱩᱱ ᱫᱤᱱ, ᱢᱚᱬᱮ ᱫᱤᱱ, ᱛᱩᱨᱩᱭ ᱫᱤᱱ, ᱵᱟᱝᱠᱷᱟᱱ ᱫᱚ ᱟᱢ ᱢᱤᱫ ᱫᱤᱱ ᱫᱚ ᱱᱚᱣᱟ ᱫᱚ ᱚᱞ ᱫᱚ ᱟᱫᱚ ᱴᱷᱟᱢ ᱴᱷᱟᱢ ᱡᱩᱛᱩᱜ ᱛᱟᱢᱟ, ᱢᱚᱡᱽ ᱜᱮ ᱠᱟᱱᱟ᱾ ᱚᱱᱟᱜᱮ ᱱᱚᱣᱟ ᱟᱯᱮ ᱴᱷᱮᱱ ᱱᱤᱛᱚᱜ ᱤᱧ ᱟᱨᱫᱟᱥ ᱡᱮ ᱟᱯᱮ ᱚᱲᱟᱜ ᱨᱮ ᱪᱟᱞᱟᱣ ᱠᱟᱛᱮ ᱯᱮᱱᱥᱤᱞ ᱠᱚᱢᱯᱟᱥ ᱟᱨ ᱨᱚᱵᱟᱨ ᱟᱨ ᱠᱷᱟᱛᱟ ᱟᱛᱮ ᱱᱚᱣᱟ ᱟᱯᱮ ᱚᱞ ᱯᱮ ᱦᱮᱣᱟᱜᱼᱟ᱾ ᱢᱟ ᱮᱱᱠᱷᱟᱱ ᱛᱮᱦᱮᱧ ᱫᱚ ᱱᱚᱰᱮ ᱵᱚᱱ ᱢᱩᱪᱟᱹᱫᱟ᱾ ᱱᱤᱭᱟᱹ ᱛᱟᱭᱱᱚᱢ ᱟᱨᱚ ᱟᱨ ᱯᱚᱨᱮ ᱨᱮᱱᱟᱜ ᱵᱚᱱ ᱞᱟᱹᱭᱟ ᱦᱟᱸᱜ, ᱠᱞᱟᱥ ᱵᱚᱱ ᱟᱹᱜᱩᱭᱟ ᱦᱟᱸᱜ᱾